तो समाज आगे बाढ़ो। আদিবাসীদেরকে দিকে দিকে খুন ধর্ষণ হচ্ছে কেন? মুখ্যমন্ত্রী জবাব দাও। আদিবাসীদেরকে দিকে দিকে খুন ধর্ষণ হচ্ছে কেন? রাজ্য জুড়ে আদিবাসী মহিলা এবং নাবালিকাদের ধর্ষণ করা হচ্ছে কেন? মমতা ব্যানার্জি জবাব চাই, জবাব দাও। চাই, জবাব দাও। অন্যায়ের প্রতিবাদ আমাদের। ᱡᱟᱦᱟᱸᱭ ᱠᱚ ᱱᱚᱣᱟ ᱥᱟᱨ ᱥᱟᱹᱜᱩᱱ ᱢᱤᱰᱤᱭᱟ ᱪᱮᱱᱮᱞ ᱵᱟᱯᱮ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱛᱟᱵᱚᱱ ᱯᱮ, ᱛᱟᱠᱤ ᱱᱚᱣᱟ ᱪᱮᱱᱮᱞ ᱨᱮᱭᱟᱜ ᱵᱷᱤᱰᱤᱭᱳ ᱟᱯᱞᱳᱰ ᱥᱟᱶᱛᱮ ᱟᱯᱮ ᱴᱷᱮᱱ ᱥᱮᱴᱮᱨᱚᱜᱼᱟ᱾ ᱤᱧᱟᱹᱜ ᱧᱩᱛᱩᱢ ᱜᱳᱯᱟᱞ ᱦᱟᱸᱥᱫᱟ, ᱟᱹᱛᱩ ᱛᱤᱧ ᱫᱚ ᱪᱤᱱᱤᱫᱟᱱᱟ, ᱜᱟᱡᱚᱞ ᱵᱞᱚᱠ᱾ ᱟᱨ ᱠᱟᱹᱢᱤᱭᱟᱱ ᱛᱮᱫᱚ ᱤᱧ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱡᱩᱵᱚ ᱢᱳᱨᱪᱟ ᱨᱮᱱ ᱯᱨᱮᱥᱤᱰᱮᱱᱴ ᱠᱟᱹᱱᱟᱹᱧ᱾ ᱛᱮᱦᱮᱧ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱡᱩᱵᱚ ᱢᱳᱨᱪᱟ ᱥᱮᱫ ᱠᱷᱚᱱ ᱛᱮᱦᱮᱧᱟᱜ ᱵᱤᱠᱠᱷᱳᱵᱷ ᱢᱤᱪᱷᱤᱞ ᱱᱤᱭᱟᱹ ᱜᱮ, ᱠᱟᱨᱚᱱ ᱵᱚᱱ ᱧᱮᱞ ᱮᱫᱟ ᱫᱤᱥᱚᱢ ᱨᱮ ᱥᱮ ᱠᱤᱪᱷᱩ ᱫᱤᱱ ᱵᱷᱤᱛᱤᱨ ᱨᱮᱵᱚᱱ ᱧᱮᱞ ᱠᱮᱫᱟ, ᱢᱟᱱᱮ ᱢᱤᱫ ᱫᱤᱱ ᱨᱮ ᱯᱮ ᱯᱩᱱ ᱴᱷᱮᱱ ᱫᱷᱚᱨᱥᱚᱱ ᱦᱩᱭᱱᱟ᱾ ᱟᱵᱟᱨ ᱚᱱᱟ ᱞᱟᱦᱟ ᱨᱮᱦᱚᱸ ᱫᱷᱚᱨᱥᱚᱱ ᱦᱩᱭ ᱠᱟᱱᱟ᱾ ᱱᱩᱠᱩ ᱡᱮ ᱠᱚ ᱫᱷᱚᱨᱥᱚᱱᱚᱜ ᱠᱟᱱᱟ, ᱱᱩᱠᱩᱣᱟᱜ ᱠᱳᱱᱳ ᱥᱩᱨᱚᱠᱠᱷᱟ ᱵᱟᱠᱚ ᱧᱟᱢ ᱮᱫᱟ᱾ ᱛᱟᱨ ᱥᱚᱝᱜᱮ ᱠᱳᱱᱳ ᱱᱩᱠᱩ ᱟᱥᱟᱢᱤ ᱱᱩᱠᱩ ᱱᱤᱛ ᱫᱷᱟᱹᱨᱤᱡ ᱦᱚᱸ ᱴᱷᱤᱠ ᱴᱷᱟᱠ ᱵᱟᱠᱚ ᱥᱟᱵ ᱮᱫ ᱠᱚᱣᱟ ᱟᱨ ᱯᱷᱟᱸᱥᱤ ᱦᱚᱸ ᱵᱟᱠᱚ ᱮᱢᱟ ᱠᱚ ᱠᱟᱱᱟ᱾ ᱛᱚ ᱚᱱᱟ ᱠᱷᱟᱹᱛᱤᱨ ᱛᱮ ᱛᱮᱦᱮᱧ ᱡᱩᱵᱚ ᱥᱚᱢᱟᱡᱽ ᱥᱮᱫ ᱠᱷᱚᱱ ᱟᱞᱮ ᱛᱮᱦᱮᱧᱟᱜ ᱱᱚᱣᱟ ᱵᱤᱠᱠᱷᱳᱵᱷ ᱢᱤᱪᱷᱤᱞ ᱞᱮ ᱩᱰᱩᱠ ᱟᱠᱟᱫᱼᱟ᱾ ᱪᱷᱟᱛᱨᱚ ᱡᱩᱵᱚ ᱢᱳᱨᱪᱟ ᱱᱚᱝᱠᱟᱱᱟᱜ ᱟᱱᱫᱳᱞᱚᱱ ᱟᱵᱚ ᱟᱹᱫᱤᱵᱟᱹᱥᱤ ᱥᱚᱢᱟᱡᱽ ᱨᱮ ᱵᱟᱝ ᱧᱮᱞᱚᱜ ᱠᱟᱱᱟ᱾ ᱛᱮᱦᱮᱧ ᱧᱮᱞ ᱢᱮ, ᱛᱮᱦᱮᱧ ᱧᱮᱞ ᱯᱮ, ᱛᱮᱦᱮᱧ ᱱᱚᱝᱠᱟ ᱡᱩᱵᱚ ᱢᱳᱨᱪᱟ ᱟᱱᱫᱳᱞᱚᱱ ᱚᱠᱚᱭᱟᱜ ᱦᱚᱸ ᱵᱟᱝ ᱧᱮᱞᱚᱜ ᱠᱟᱱᱟ᱾ ᱥᱟᱹᱨᱤᱜᱮ ᱵᱟᱝ ᱧᱮᱞᱚᱜ ᱠᱟᱱᱟ᱾ ᱧᱮᱞ ᱯᱮ, ᱴᱤᱮᱢᱥᱤ, ᱵᱤᱡᱮᱯᱤ, ᱠᱚᱝᱜᱨᱮᱥ, ᱥᱤᱯᱤᱮᱢ, ᱵᱤᱵᱷᱤᱱᱱᱚ ᱯᱟᱨᱴᱤ ᱨᱮ ᱟᱵᱚᱨᱮᱱ, ᱟᱵᱚ ᱞᱮᱠᱟᱱ ᱦᱚᱲ ᱜᱮ ᱚᱱᱟ ᱡᱟᱭᱜᱟ ᱨᱮ ᱢᱮᱱᱟᱜ ᱠᱚᱣᱟ᱾ ᱩᱱᱠᱩ ᱦᱚᱸ ᱚᱱᱟ ᱠᱚ ᱯᱚᱫᱽ ᱠᱚ ᱧᱟᱢ ᱟᱠᱟᱫ᱾ ᱛᱮᱦᱮᱧ ᱫᱚ ᱩᱱᱠᱩ ᱫᱚ ᱱᱤᱭᱟᱹ ᱜᱮᱠᱚ ᱢᱮᱱᱫᱟ ᱡᱮ ᱟᱵᱚᱨᱮᱱ ᱦᱚᱲ ᱠᱩᱲᱤ ᱠᱚ ᱫᱷᱚᱨᱥᱚᱱᱚᱜᱼᱟ ᱟᱨ ᱟᱞᱮ ᱪᱟᱞᱟᱣ ᱠᱟᱛᱮ ᱯᱟᱭᱥᱟ ᱯᱚᱠᱮᱴ ᱨᱮ ᱵᱷᱚᱨᱟᱣ ᱠᱟᱛᱮ ᱟᱞᱮ ᱞᱮ ᱨᱚᱯᱷᱟ ᱫᱚᱯᱷᱟᱭᱟ᱾ ᱟᱫᱚ ᱱᱤᱭᱟᱹ ᱜᱮ ᱤᱧ ᱦᱩᱸᱥᱤᱭᱟᱨᱤᱧ ᱮᱢᱟ ᱠᱚᱣᱟ, ᱴᱤᱮᱢᱥᱤ, ᱵᱤᱡᱮᱯᱤ, ᱠᱚᱝᱜᱨᱮᱥ, ᱥᱤᱯᱤᱮᱢ ᱡᱟᱦᱟᱸ ᱛᱤᱱᱟᱹᱜ ᱞᱤᱰᱟᱨ ᱢᱮᱱᱟᱜ ᱯᱮᱭᱟ ᱟᱨ ᱡᱟᱦᱟᱸ ᱛᱤᱱᱟᱹᱜ ᱞᱤᱰᱟᱨ ᱯᱮ ᱠᱟᱹᱢᱤᱭᱮᱫᱟ ᱚᱱᱟ ᱥᱚᱝᱜᱚᱴᱷᱚᱱ ᱨᱮ, ᱟᱯᱮ ᱡᱟᱜᱽᱨᱚᱛᱚᱜ ᱯᱮ᱾ ᱟᱯᱮ ᱡᱟᱜᱽᱨᱚᱛ ᱠᱟᱛᱮ ᱱᱚᱣᱟ ᱟᱱᱫᱳᱞᱚᱱ ᱨᱮ ᱡᱚᱛᱚ ᱦᱚᱲ ᱢᱤᱞᱮ ᱡᱩᱲᱟᱹᱣ ᱠᱟᱛᱮ ᱱᱤᱭᱟᱹ ᱫᱚ ᱢᱤᱫᱴᱮᱡ ᱥᱚᱢᱟᱡᱽ, ᱱᱤᱭᱟᱹ ᱢᱤᱫᱴᱮᱡ ᱥᱚᱢᱟᱡᱽ ᱪᱮᱛᱟᱱ ᱨᱮ ᱟᱱᱫᱳᱞᱚᱱ ᱨᱮᱱᱟᱜ ᱩᱪᱤᱛ ᱠᱟᱱᱟ᱾ ᱛᱮᱦᱮᱧ ᱟᱢ ᱨᱚᱝ ᱮᱢ ᱢᱮᱱᱟᱢᱟ, ᱜᱟᱯᱟ ᱨᱚᱝ ᱮᱢ ᱵᱚᱫᱚᱞ ᱫᱟᱲᱮᱭᱟᱜᱼᱟ, ᱠᱤᱱᱛᱩ ᱨᱚᱝ ᱟᱨ ᱵᱚᱫᱚᱞ ᱫᱚ ᱴᱟᱭᱤᱢ ᱫᱚ ᱵᱟᱝ ᱞᱟᱜᱟᱜᱼᱟ᱾ ᱠᱤᱱᱛᱩ ᱥᱚᱢᱟᱡᱽ ᱫᱚ ᱟᱵᱚᱣᱟᱜ ᱯᱟᱹᱦᱤᱞ ᱠᱷᱚᱡ ᱢᱮᱱᱟᱜᱼᱟ, ᱱᱤᱛ ᱦᱚᱸ ᱢᱮᱱᱟᱜᱼᱟ, ᱥᱚᱢᱟᱡᱽ ᱡᱟᱭᱡᱩᱜᱽ ᱜᱮ ᱛᱟᱦᱮᱱᱟ᱾ ᱥᱚᱢᱟᱡᱽ ᱡᱩᱫᱤ ᱵᱟᱧᱪᱟᱣ ᱛᱟᱦᱮᱱᱟ, ᱛᱟᱦᱚᱞᱮ ᱡᱚᱛᱚ ᱠᱤᱪᱷᱩ ᱜᱮ ᱵᱟᱧᱪᱟᱜᱼᱟ᱾ ᱥᱚᱢᱟᱡᱽ ᱡᱩᱫᱤ ᱵᱟᱧᱪᱟᱣ ᱵᱟᱝ ᱛᱟᱦᱮᱱᱟ, ᱪᱮᱫ ᱦᱚᱸ ᱵᱟᱝ ᱵᱟᱧᱪᱟᱜᱼᱟ᱾ ᱛᱚ ᱚᱱᱟ ᱠᱷᱟᱹᱛᱤᱨ ᱛᱮ ᱤᱧᱤᱧ ᱢᱮᱱᱟ, ᱟᱯᱮ ᱡᱟᱦᱟᱸ ᱛᱤᱱᱟᱹᱜ ᱥᱚᱝᱜᱚᱴᱷᱚᱱ ᱨᱮᱱ ᱱᱮᱛᱟ ᱢᱮᱱᱟᱜ ᱯᱮᱭᱟ, ᱟᱯᱮ ᱯᱚᱨᱤᱥᱠᱟᱨ ᱠᱟᱛᱮ ᱱᱚᱣᱟᱧ ᱢᱮᱛᱟ ᱯᱮ ᱠᱟᱱᱟ, ᱟᱯᱮ ᱥᱩᱫᱷᱨᱟᱹᱜ ᱯᱮ, ᱟᱨ ᱵᱟᱝᱠᱷᱟᱱ ᱟᱞᱮ ᱞᱮ ᱥᱩᱫᱷᱨᱟᱹᱣ ᱯᱮᱭᱟ᱾ ᱛᱮ ᱚᱱᱟᱛᱮ ᱯᱟᱹᱨᱥᱤ ᱡᱤᱛᱠᱟᱹᱨᱤᱭᱟᱹ ᱡᱤᱣᱮᱫ ᱵᱚᱸᱜᱟ ᱥᱟᱞᱠᱷᱟᱱ ᱢᱩᱨᱢᱩᱭ ᱢᱮᱱ ᱠᱟᱜ, ᱡᱟᱦᱟᱸᱭ ᱵᱟᱭ ᱵᱩᱡᱷᱟᱹᱣᱟ ᱩᱱᱤ ᱫᱚᱵᱚᱱ ᱥᱚᱥᱚᱭᱮᱭᱟ᱾ ᱛᱚ ᱚᱱᱟ ᱛᱮᱞᱮ ᱢᱮᱛᱟ ᱯᱮ ᱠᱟᱱᱟ, ᱵᱩᱡᱷᱟᱹᱣ ᱯᱮ, ᱱᱤᱛ ᱦᱚᱸ ᱥᱚᱢᱚᱭ ᱢᱮᱱᱟᱜᱼᱟ, ᱵᱟᱝᱠᱷᱟᱱ ᱞᱮ ᱥᱚᱥᱚ ᱯᱮᱭᱟ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱡᱩᱵᱚ ᱥᱚᱢᱟᱡᱽ ᱠᱷᱚᱱ᱾ ᱛᱤᱱᱟᱹᱜ ᱜᱟᱱ ᱦᱚᱲ ᱠᱩᱲᱤ ᱠᱚ ᱨᱮᱯᱮᱫ ᱠᱚᱣᱟ ᱠᱚ, ᱜᱚᱡ ᱠᱚᱣᱟ ᱠᱚ ᱟᱹᱫᱤᱵᱟᱹᱥᱤ ᱠᱩᱲᱤ᱾ ᱢᱮᱱᱠᱷᱟᱱ ᱫᱤᱠᱩ ᱢᱤᱫᱴᱟᱝ ᱠᱚ ᱨᱮᱯ ᱠᱟᱛᱮ ᱠᱚ ᱜᱚᱡ ᱟᱠᱟᱫᱮᱭᱟ ᱡᱷᱟᱲᱠᱷᱚᱸᱰ ᱢᱮᱫᱟᱱ ᱨᱮ᱾ ᱚᱱᱟ ᱞᱟᱹᱜᱤᱫ ᱜᱚᱴᱟ ᱫᱤᱥᱚᱢ ᱠᱚ ᱯᱨᱚᱴᱮᱥᱴ ᱫᱟ, ᱢᱮᱱᱠᱷᱟᱱ ᱟᱵᱚ ᱟᱹᱫᱤᱵᱟᱹᱥᱤ ᱦᱚᱲ ᱫᱤᱱᱟᱹᱢ ᱦᱤᱞᱳᱜ ᱠᱚ ᱨᱮᱯᱮᱫ ᱠᱚᱣᱟ ᱠᱚ, ᱜᱚᱡ ᱮᱫ ᱠᱚᱣᱟ ᱠᱚ, ᱢᱮᱱᱠᱷᱟᱱ ᱪᱮᱫᱟᱜ ᱵᱟᱠᱚ ᱯᱨᱚᱴᱮᱥᱴ ᱫᱟ? ᱦᱳᱭ, ᱱᱤᱭᱟᱹ ᱜᱮ ᱯᱚᱨᱤᱥᱠᱟᱨ ᱠᱟᱛᱷᱟ᱾ ᱧᱮᱞ ᱢᱮ, ᱟᱵᱚ ᱫᱚ ᱱᱚᱝᱠᱟ ᱠᱟᱱᱟ, ᱥᱚᱢᱟᱡᱽ ᱢᱮᱱᱟᱜ ᱛᱟᱵᱚᱱ ᱜᱮᱭᱟ, ᱥᱚᱢᱟᱡᱽ ᱪᱮᱛᱟᱱ ᱨᱮ ᱪᱚᱨᱪᱟ ᱵᱟᱹᱱᱩᱜ ᱛᱟᱵᱚᱱᱟ, ᱥᱚᱢᱟᱡᱽ ᱟᱵᱚᱱᱟᱜ ᱢᱤᱫ ᱜᱚᱴᱷᱚᱱ ᱵᱟᱹᱱᱩᱜᱼᱟ᱾ ᱠᱟᱨᱚᱱ ᱟᱵᱚᱨᱮ ᱥᱚᱢᱟᱡᱽ ᱢᱤᱫ ᱜᱚᱴᱷᱚᱱ ᱱᱤᱭᱟᱹ ᱠᱷᱟᱹᱛᱤᱨ ᱛᱮ ᱵᱟᱹᱱᱩᱜᱼᱟ, ᱟᱵᱚ ᱟᱛᱳ ᱴᱚᱞᱟ ᱨᱮ ᱢᱟᱹᱡᱷᱤ, ᱯᱟᱨᱟᱱᱤᱠ, ᱡᱚᱜᱽ ᱢᱟᱹᱡᱷᱤ ᱡᱟᱦᱟᱸ ᱢᱮᱱᱟᱜ ᱠᱚᱣᱟ, ᱱᱩᱠᱩ ᱡᱟᱦᱟᱸ ᱞᱮᱠᱷᱟ ᱦᱚᱲ ᱢᱮᱱᱟᱜ ᱠᱚᱣᱟ, ᱱᱩᱠᱩ ᱜᱮ ᱴᱷᱤᱠ ᱴᱷᱟᱠ ᱟᱠᱚ ᱢᱟᱱᱮ ᱵᱟᱝ ᱫᱚ ᱚᱞᱚᱜ ᱯᱟᱲᱦᱟᱜ ᱠᱚ ᱵᱟᱲᱟᱭ, ᱵᱟᱝ ᱫᱚ ᱥᱚᱢᱟᱡᱽ ᱵᱟᱧᱪᱟᱣ ᱨᱮᱱᱟᱜ ᱠᱚ ᱠᱩᱨᱩᱢᱩᱴᱩᱭᱮᱫ, ᱠᱳᱱᱳ ᱱᱩᱠᱩ ᱫᱚ ᱵᱚᱦᱚᱜ ᱦᱟᱹᱥᱩ ᱵᱟᱹᱱᱩᱜ ᱛᱟᱠᱚᱣᱟ᱾ ᱠᱟᱨᱚᱱ ᱱᱚᱜᱼᱚᱭ ᱨᱮᱯ ᱫᱷᱚᱨᱥᱚᱱ ᱦᱩᱭᱩᱜ ᱠᱟᱱ ᱨᱮᱦᱚᱸ, ᱵᱟᱲᱟᱭ ᱨᱮᱦᱚᱸ ᱠᱚ ᱱᱤᱭᱟᱹ ᱪᱮᱛᱟᱱ ᱫᱚ ᱵᱟᱝ᱾ ᱡᱩᱫᱤ ᱛᱮᱦᱮᱧ ᱡᱩᱫᱤ ᱢᱤᱫᱴᱮᱡ ᱠᱩᱲᱤ ᱮᱴᱟᱜ ᱡᱟᱹᱛ ᱨᱮ ᱡᱟᱶᱟᱭ ᱞᱮᱱᱠᱷᱟᱡ, ᱚᱱᱟ ᱫᱚ ᱴᱷᱤᱠ ᱩᱱᱠᱩ ᱠᱚ ᱵᱤᱪᱟᱹᱨᱟ ᱡᱮ ᱱᱤᱱᱟᱹᱜ ᱴᱟᱠᱟ ᱵᱚᱱ ᱡᱩᱨᱤᱢᱟᱱᱟᱭᱮᱭᱟ᱾ ᱛᱮᱦᱮᱧ ᱮᱴᱟᱜ ᱪᱷᱟᱹᱛᱤᱠ ᱡᱟᱹᱛᱤ ᱨᱮᱱ ᱠᱩᱲᱤ ᱡᱩᱫᱤ ᱟᱵᱚ ᱥᱟᱱᱛᱟᱞ ᱥᱚᱢᱟᱡᱽ ᱨᱮ ᱡᱩᱫᱤ ᱦᱮᱡ ᱞᱮᱱᱠᱷᱟᱡ, ᱚᱱᱟ ᱫᱚ ᱢᱟᱹᱡᱷᱤ ᱯᱟᱨᱟᱱᱤᱠ ᱫᱚ ᱴᱷᱤᱠ ᱜᱮ ᱵᱤᱪᱟᱹᱨ ᱠᱚ ᱟᱹᱜᱩᱭᱟ᱾ ᱪᱮᱫᱟᱜ ᱠᱚ ᱟᱹᱜᱩᱭᱟ? ᱚᱱᱟ ᱨᱮᱫᱚ ᱵᱤᱪᱟᱹᱨ ᱞᱮᱠᱷᱟᱡ ᱴᱟᱠᱟ ᱧᱟᱢᱚᱜᱼᱟ, ᱢᱚᱴᱟ ᱚᱝᱠᱚ ᱴᱟᱠᱟ ᱧᱟᱢᱚᱜᱼᱟ᱾ ᱚᱱᱟ ᱠᱷᱟᱹᱛᱤᱨ ᱛᱮ ᱱᱩᱠᱩ ᱢᱟᱹᱡᱷᱤ ᱯᱟᱨᱟᱱᱤᱠ ᱫᱚᱠᱚ ᱡᱟᱹᱯᱤᱫ ᱟᱠᱟᱜᱼᱟ᱾ ᱟᱨ ᱫᱤᱠᱩ ᱠᱚᱣᱟᱜ ᱥᱮ ᱮᱴᱟᱜ ᱮᱴᱟᱜ ᱡᱟᱹᱛᱟᱜ ᱱᱚᱜᱼᱚᱭ ᱟᱱᱫᱳᱞᱚᱱ, ᱱᱩᱠᱩ ᱫᱚ ᱮᱠᱪᱩᱭᱮᱞᱤ ᱥᱚᱢᱟᱡᱽ ᱜᱮ ᱟᱹᱰᱤ ᱞᱟᱦᱟᱨᱮ ᱢᱮᱱᱟᱜ ᱛᱟᱠᱚᱣᱟ, ᱥᱚᱢᱟᱡᱽ ᱟᱹᱰᱤ ᱢᱚᱡᱽ ᱛᱮᱭᱟᱨ ᱨᱮ ᱢᱮᱱᱟᱜ ᱛᱟᱠᱚᱣᱟ᱾ ᱚᱱᱟ ᱠᱷᱟᱹᱛᱤᱨ ᱛᱮ ᱟᱠᱚᱣᱟᱜ ᱥᱚᱝᱜᱚᱴᱷᱚᱱ ᱦᱚᱸ ᱛᱮᱭᱟᱨ ᱢᱮᱱᱟᱜ ᱛᱟᱠᱚᱣᱟ ᱟᱨ ᱟᱠᱚᱣᱟᱜ ᱯᱚᱞᱤᱴᱤᱠ ᱦᱚᱸ ᱛᱮᱭᱟᱨ ᱢᱮᱱᱟᱜ ᱛᱟᱠᱚᱣᱟ᱾ ᱚᱱᱟ ᱠᱷᱟᱹᱛᱤᱨ ᱛᱮᱜᱮ ᱫᱤᱠᱩ ᱫᱚ ᱟᱠᱚ ᱛᱟᱞᱟᱨᱮ ᱡᱟᱦᱟᱱᱟᱜ ᱢᱤᱫᱴᱮᱡ ᱡᱩᱫᱤ ᱚᱪᱚᱴ ᱯᱟᱲᱟᱣ ᱞᱮᱱᱠᱷᱟᱡ, ᱠᱩᱲᱤ ᱪᱮᱛᱟᱱ ᱨᱮ ᱦᱳᱠ, ᱠᱚᱲᱟ ᱪᱮᱛᱟᱱ ᱨᱮ ᱦᱳᱠ, ᱚᱱᱟ ᱫᱚ ᱢᱤᱫ ᱜᱷᱟᱹᱲᱤ ᱛᱮ ᱮᱵᱥᱮᱱᱴ ᱠᱚ ᱟᱛᱟᱝᱟ᱾ ᱩᱱᱠᱩ ᱫᱚ ᱯᱩᱨᱟᱹ ᱴᱳᱴᱟᱞ ᱥᱚᱢᱟᱡᱽ ᱠᱚ ᱯᱷᱮᱰᱚᱜᱼᱟ ᱟᱱᱫᱳᱞᱚᱱ ᱨᱮ᱾ ᱥᱩᱫᱷᱩ ᱯᱟᱨᱴᱤ ᱢᱚᱛᱚ ᱫᱚ ᱵᱟᱠᱚ ᱯᱷᱮᱰᱚᱜᱼᱟ, ᱴᱳᱴᱟᱞ ᱥᱚᱢᱟᱡᱽ ᱠᱚ ᱯᱷᱮᱰᱚᱜᱼᱟ᱾ ᱛᱚ ᱡᱮᱢᱱᱤ ᱡᱟᱦᱟᱸ ᱟᱨᱡᱤ ᱠᱚᱨ ᱨᱮ ᱡᱟᱦᱟᱸ ᱜᱷᱚᱴᱚᱱᱟ ᱜᱷᱚᱴᱟᱣ ᱠᱟᱱᱟ, ᱟᱠᱚ ᱧᱮᱞᱮ ᱢᱮ, ᱢᱤᱫᱴᱮᱡ ᱫᱤᱠᱩ ᱠᱩᱲᱤ ᱠᱟᱱᱟᱭ, ᱚᱱᱟ ᱠᱷᱟᱹᱛᱤᱨ ᱛᱮ ᱴᱳᱴᱟᱞ ᱥᱚᱢᱟᱡᱽ ᱠᱚ ᱟᱠᱚ ᱠᱚ ᱟᱱᱫᱳᱞᱚᱱ ᱠᱚ ᱯᱷᱮᱰ ᱠᱟᱱᱟ᱾ ᱛᱚ ᱚᱱᱠᱟ ᱜᱮ, ᱚᱱᱟ ᱛᱮᱜᱮ ᱤᱧ ᱫᱚᱧ ᱢᱮᱱᱫᱟ, ᱡᱮ ᱟᱵᱚ ᱡᱟᱦᱟᱸ ᱛᱤᱱᱟᱹᱜ ᱥᱟᱱᱛᱟᱲ ᱥᱚᱢᱟᱡᱽ ᱢᱮᱱᱟᱜ ᱵᱚᱱᱟ, ᱟᱯᱮ ᱦᱚᱸ ᱡᱟᱜᱽᱨᱚᱛᱚᱜ ᱯᱮ, ᱟᱯᱮ ᱦᱚᱸ ᱵᱩᱡᱷᱟᱹᱣ ᱯᱮ᱾ ᱛᱮᱦᱮᱧ ᱱᱩᱭ ᱠᱩᱲᱤ ᱜᱤᱫᱽᱨᱟᱹ ᱠᱚ ᱚᱱᱠᱟ ᱠᱮᱫᱮᱭᱟ, ᱜᱟᱯᱟ ᱟᱵᱚᱨᱮᱱ ᱟᱨ ᱠᱚ ᱠᱚᱨᱟᱣ ᱫᱟᱲᱮᱭᱟᱠᱚᱣᱟ᱾ ᱛᱚ ᱚᱱᱟ ᱛᱮᱜᱮᱧ ᱢᱮᱱᱫᱟ, ᱟᱵᱚᱨᱮᱱ ᱢᱤᱫᱴᱮᱡ ᱠᱩᱲᱤ ᱜᱤᱫᱽᱨᱟᱹ ᱢᱟᱱᱮ ᱢᱤᱫᱴᱮᱡ ᱡᱤᱵᱚᱱ ᱠᱟᱱ ᱛᱟᱵᱚᱱᱟᱭ, ᱥᱚᱢᱟᱡᱽ ᱟᱵᱚᱣᱟᱜ ᱠᱟᱱᱟ᱾ ᱛᱚ ᱚᱱᱟᱛᱮᱧ ᱢᱮᱱᱫᱟ, ᱫᱤᱥᱚᱢ ᱨᱮᱱ ᱡᱟᱦᱟᱸ ᱛᱤᱱᱟᱹᱜ ᱦᱚᱲᱤᱧ ᱢᱮᱱ ᱢᱮᱱᱟᱜ ᱵᱚᱱᱟ, ᱛᱚ ᱟᱯᱮ ᱴᱷᱮᱱ ᱱᱤᱭᱟᱹ ᱜᱮ ᱨᱤᱠᱩᱭᱮᱥᱴ, ᱢᱟ ᱟᱯᱮ ᱱᱤᱭᱟᱹ ᱥᱚᱢᱟᱡᱽ ᱪᱮᱛᱟᱱ ᱛᱮ ᱟᱵᱚ ᱵᱚᱱ ᱞᱟᱦᱟᱜ ᱢᱟ ᱟᱨ ᱵᱚᱱ ᱞᱟᱦᱟ ᱥᱮᱫ ᱵᱚᱱ ᱥᱚᱢᱟᱡᱽ ᱵᱚᱱ ᱨᱟᱠᱟᱵ ᱢᱟ᱾ ᱟᱨ ᱡᱟᱦᱟᱸ ᱠᱚ ᱪᱮᱛᱟᱱ ᱨᱮ ᱠᱷᱩᱱ ᱫᱷᱚᱨᱥᱚᱱ ᱦᱩᱭ ᱠᱟᱱᱟ, ᱱᱚᱣᱟ ᱠᱚ ᱪᱮᱛᱟᱱ ᱛᱮ ᱟᱛᱳ ᱟᱛᱳ, ᱴᱚᱞᱟ ᱴᱚᱞᱟ ᱡᱟᱛᱮ ᱯᱨᱚᱴᱮᱥᱴ ᱢᱟ ᱟᱨ ᱵᱤᱠᱠᱷᱳᱵᱷ ᱢᱤᱪᱷᱤᱞ ᱩᱫᱩᱜ ᱢᱟ᱾ ᱟᱵᱚᱨᱮᱱ ᱥᱟᱱᱛᱟᱲ ᱯᱨᱚᱛᱤᱱᱤᱫᱷᱤ, ᱢᱟᱱᱮ, ᱯᱟᱨᱞᱟᱢᱮᱱᱴ ᱨᱮ ᱦᱮᱱᱟᱜ ᱠᱚᱣᱟ᱾ ᱡᱮᱢᱚᱱ ᱯᱨᱚᱛᱤᱱᱤᱫᱷᱤ ᱨᱮᱱᱟᱜ ᱠᱟᱛᱷᱟᱢ ᱞᱟᱹᱭ ᱠᱮᱫ ᱛᱟᱵᱚᱱᱟ, ᱟᱵᱚ ᱡᱮᱢᱚᱱ ᱱᱩᱭ ᱠᱷᱚᱜᱮᱱ ᱢᱩᱨᱢᱩ, ᱡᱩᱭᱮᱞ ᱢᱩᱨᱢᱩ, ᱛᱟᱨᱯᱚᱨᱮ ᱚᱱᱟ ᱥᱚᱸᱜᱮ ᱧᱮᱞ ᱢᱮ ᱦᱟᱸᱜ, ᱫᱤᱱᱟᱡᱽᱯᱩᱨ ᱨᱮᱱ ᱦᱚᱸ ᱢᱮᱱᱟᱭᱟ᱾ ᱤᱱᱟᱹ ᱥᱚᱸᱜᱮ ᱧᱮᱞ ᱵᱚᱱ ᱟᱵᱚ, ᱟᱫᱚ, ᱢᱟᱱᱮ, ᱩᱛᱛᱚᱨ ᱵᱚᱝᱜᱚ, ᱫᱚᱠᱠᱷᱤᱱ ᱵᱚᱝᱜᱚ ᱯᱨᱟᱭ ᱜᱮ ᱧᱮᱞ ᱠᱚᱢ ᱦᱟᱸᱜ, ᱞᱟᱹᱴᱩ ᱞᱟᱹᱴᱩ ᱮᱢᱯᱤ, ᱮᱢᱮᱞᱮ ᱡᱚᱛᱚ ᱜᱮ ᱢᱮᱱᱟᱜ ᱠᱚᱛᱟ ᱵᱚᱱᱟ᱾ ᱱᱩᱠᱩ ᱫᱚ ᱠᱷᱟᱹᱞᱤ ᱵᱷᱳᱴ ᱞᱟᱹᱜᱤᱫ, ᱦᱚᱲ ᱴᱷᱚᱠ ᱟᱨ ᱵᱷᱳᱴ ᱦᱟᱛ, ᱱᱤᱭᱟᱹ ᱜᱮ᱾ ᱤᱱᱟᱹ ᱪᱷᱟᱲᱟ ᱫᱚ ᱪᱮᱫ ᱥᱩᱢᱩᱝ ᱵᱟᱹᱱᱩᱜ ᱛᱟᱠᱚᱣᱟ᱾ ᱚᱱᱟ ᱠᱷᱟᱹᱛᱤᱨ ᱛᱮ ᱠᱷᱚᱜᱮᱱ ᱢᱩᱨᱢᱩ ᱛᱮᱦᱮᱧ ᱦᱚᱸᱭ ᱡᱟᱹᱯᱤᱫ ᱟᱠᱟᱫ, ᱠᱷᱚᱜᱮᱱ ᱢᱩᱨᱢᱩ ᱛᱮᱦᱮᱧ ᱦᱚᱸᱭ ᱡᱟᱹᱯᱤᱫ ᱟᱠᱟᱫ᱾ ᱚᱱᱟ ᱠᱷᱟᱹᱛᱤᱨ ᱛᱮ ᱡᱟᱦᱟᱸ ᱛᱤᱱᱟᱹᱜ ᱱᱮᱛᱟ ᱢᱮᱱᱟᱜ ᱠᱚᱣᱟ, ᱵᱤᱡᱮᱯᱤ ᱨᱮᱱ ᱡᱟᱦᱟᱸ ᱛᱤᱱᱟᱹᱜ ᱱᱮᱛᱟ ᱢᱮᱱᱟᱜ ᱠᱚᱣᱟ, ᱡᱚᱛᱚ ᱠᱚ ᱡᱟᱹᱯᱤᱫ ᱟᱠᱟᱫ᱾ ᱴᱤᱮᱢᱥᱤ ᱨᱮᱱ ᱡᱟᱦᱟᱸ ᱱᱮᱛᱟ ᱢᱮᱱᱟᱜ ᱠᱚᱣᱟ, ᱡᱚᱛᱚ ᱠᱚ ᱡᱟᱹᱯᱤᱫ ᱟᱠᱟᱫ᱾ ᱞᱟᱹᱴᱩ ᱞᱟᱹᱴᱩ ᱱᱮᱛᱟ ᱠᱚ ᱞᱟᱹᱭᱟ, ᱡᱮᱢᱚᱱ ᱟᱵᱚ ᱜᱟᱡᱚᱞ ᱨᱮᱦᱚᱸ ᱞᱟᱹᱴᱩ ᱞᱟᱹᱴᱩ ᱱᱮᱛᱟ ᱢᱮᱱᱟᱜ ᱠᱚᱣᱟ, ᱢᱟᱞᱫᱟ ᱨᱮ ᱢᱮᱱᱟᱜ ᱠᱚᱣᱟ ᱞᱟᱹᱴᱩ ᱞᱟᱹᱴᱩ ᱱᱮᱛᱟ᱾ ᱡᱚᱛᱚ ᱱᱮᱛᱟ ᱠᱚ ᱱᱩᱠᱩ ᱫᱚᱠᱚ ᱯᱚᱠᱮᱴ ᱫᱷᱟᱢᱫᱟ ᱱᱮᱛᱟ ᱠᱟᱱᱟ᱾ ᱟᱨ ᱱᱩᱠᱩ ᱱᱮᱛᱟ ᱠᱷᱟᱹᱛᱤᱨ ᱛᱮᱜᱮ ᱟᱵᱚ ᱠᱚᱨᱮᱱ ᱠᱩᱲᱤ ᱜᱤᱫᱽᱨᱟᱹ ᱫᱚᱠᱚ ᱨᱮᱯ ᱫᱷᱚᱨᱥᱚᱱᱚᱜ ᱠᱟᱱᱟ᱾ ᱱᱩᱠᱩ ᱫᱚ ᱪᱤᱱᱦᱟᱹᱣ ᱠᱟᱠᱚ ᱯᱮ᱾ ᱱᱤᱭᱟᱹ ᱯᱚᱨ ᱠᱷᱚᱡ ᱟᱛᱳ ᱴᱚᱞᱟ ᱨᱮᱠᱚ ᱵᱚᱞᱚᱜᱼᱟ, ᱫᱟᱞ ᱛᱮ ᱚᱴᱟᱝ ᱠᱚᱯᱮ ᱱᱩᱠᱩ ᱱᱮᱛᱟ ᱫᱚ, ᱱᱩᱠᱩ ᱱᱮᱛᱟ ᱫᱟᱞ ᱛᱮ ᱚᱴᱟᱝ ᱠᱚᱯᱮ᱾ ᱟᱢᱟᱜ ᱧᱩᱛᱩᱢ ᱞᱟᱹᱭ ᱛᱟᱢ᱾ ᱤᱧ ᱟᱹᱫᱤᱵᱟᱹᱥᱤ ᱥᱮᱸᱜᱮᱞ ᱚᱵᱷᱤᱡᱟᱱ ᱯᱟᱺᱰᱩᱣᱟᱹ ᱚᱧᱪᱚᱞ ᱨᱮᱱ ᱯᱨᱮᱥᱤᱰᱮᱱᱴ, ᱥᱮᱸᱜᱮᱞ ᱚᱵᱷᱤᱡᱟᱱ ᱨᱮᱱ᱾ ᱤᱧᱟᱹᱜ ᱧᱩᱛᱩᱢ ᱢᱚᱝᱜᱚᱞ ᱢᱩᱨᱢᱩ᱾ ᱛᱮᱦᱮᱧ ᱱᱚᱣᱟ ᱵᱤᱨᱳᱫᱷ ᱯᱨᱚᱫᱚᱨᱥᱚᱱ ᱯᱮ ᱩᱰᱩᱠᱟ, ᱚᱠᱟ ᱠᱷᱚᱡ ᱯᱮ ᱩᱰᱩᱠᱟ? ᱛᱮᱦᱮᱧ ᱟᱞᱮ ᱱᱚᱰᱮ ᱪᱤᱱᱤᱫᱟᱱᱟ ᱡᱟᱦᱮᱨ ᱜᱟᱲ ᱠᱷᱚᱡ ᱞᱮ ᱮᱦᱚᱵ ᱠᱟᱫ, ᱛᱚ ᱚᱱᱠᱟᱛᱮ ᱯᱟᱺᱰᱩᱣᱟᱹ ᱥᱮᱫ ᱞᱮᱠᱟᱛᱮ ᱜᱳᱞᱜᱷᱚᱨ, ᱜᱳᱞᱜᱷᱚᱨ ᱦᱚᱭᱮ ᱜᱚᱴᱟ ᱥᱤᱵᱤᱞ ᱯᱟᱲᱟ, ᱠᱩᱛᱩᱵ ᱥᱚᱦᱚᱨ, ᱯᱟᱺᱰᱩᱣᱟᱹ ᱟᱛᱳ ᱛᱟᱞᱟᱛᱮ ᱦᱚᱭᱮ ᱱᱮᱥᱱᱟᱞ ᱦᱟᱭᱣᱮ, ᱯᱟᱺᱰᱩᱣᱟᱹ ᱥᱴᱮᱥᱚᱱ ᱦᱚᱭᱮ ᱥᱤᱴᱠᱟᱹ ᱢᱚᱦᱚᱞ, ᱟᱵᱟᱨ ᱥᱤᱴᱠᱟᱹ ᱢᱚᱦᱚᱞ ᱦᱚᱭᱮ ᱟᱵᱟᱨ ᱯᱟᱺᱰᱩᱣᱟᱹ ᱨᱤᱞᱟᱭᱮᱱᱥ ᱯᱟᱢᱯ᱾ ᱛᱮᱦᱮᱧ ᱧᱮᱞᱟᱵᱚᱱ ᱟᱹᱫᱤᱵᱟᱹᱥᱤ ᱪᱮᱛᱟᱱ ᱨᱮ, ᱠᱩᱲᱤ ᱜᱤᱫᱽᱨᱟᱹ ᱪᱮᱛᱟᱱ ᱨᱮ ᱟᱹᱰᱤ ᱨᱚᱠᱚᱢ ᱨᱮᱯ ᱫᱷᱚᱨᱥᱚᱱ ᱦᱩᱭᱩᱜ ᱠᱟᱱᱟ᱾ ᱚᱛᱷᱚᱪᱚ ᱟᱹᱫᱤᱵᱟᱹᱥᱤ ᱱᱚᱣᱟ ᱪᱮᱛᱟᱱ ᱨᱮ ᱮᱴᱟᱜ ᱮᱴᱟᱜ ᱟᱭᱢᱟ ᱥᱚᱝᱜᱚᱴᱷᱚᱱ ᱢᱮᱱᱟᱜ ᱠᱚᱣᱟ᱾ ᱱᱚᱣᱟ ᱡᱮ ᱠᱩᱲᱤ ᱜᱤᱫᱽᱨᱟᱹ ᱪᱮᱛᱟᱱ ᱨᱮ ᱱᱩᱱᱟᱹᱜ ᱫᱩᱠ ᱱᱟᱦᱟᱪᱟᱨ ᱦᱩᱭᱩᱜ ᱠᱟᱱᱟ, ᱨᱮᱯ ᱫᱷᱚᱨᱥᱚᱱ ᱦᱩᱭᱩᱜ ᱠᱟᱱᱟ, ᱚᱠᱚᱭ ᱟᱹᱫᱤᱵᱟᱹᱥᱤ ᱴᱤᱢ ᱥᱮ ᱚᱠᱚᱭ ᱟᱹᱫᱤᱵᱟᱹᱥᱤ ᱥᱚᱝᱜᱚᱴᱷᱚᱱ ᱦᱚᱸ ᱱᱚᱣᱟ ᱪᱮᱛᱟᱱ ᱨᱮ ᱯᱨᱚᱛᱤᱵᱟᱫ ᱵᱟᱠᱚ ᱠᱚᱨᱟᱣ ᱮᱫᱟ᱾ ᱛᱮᱦᱮᱧ ᱠᱷᱟᱹᱞᱤ ᱟᱵᱚ ᱟᱹᱫᱤᱵᱟᱹᱥᱤ ᱧᱮᱞᱚᱜ ᱠᱟᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱱᱚᱣᱟ ᱪᱮᱛᱟᱱ ᱨᱮ ᱨᱚᱲ ᱮᱫᱟ᱾ ᱡᱟᱦᱟᱸ ᱮᱴᱟᱜ ᱮᱴᱟᱜ ᱨᱮᱱ ᱮᱴᱟᱜ ᱡᱟᱹᱛᱤ ᱠᱚᱢᱟ ᱡᱮᱢᱚᱱ ᱠᱚ ᱫᱷᱚᱨᱥᱚᱱᱮᱫ ᱠᱚ ᱨᱮᱦᱚᱸ, ᱮᱴᱟᱜ ᱮᱴᱟᱜ ᱴᱤᱢ, ᱵᱤᱡᱮᱯᱤ, ᱴᱤᱮᱢᱥᱤ, ᱠᱚᱝᱜᱨᱮᱥ, ᱟᱨᱚ ᱮᱴᱟᱜ ᱮᱴᱟᱜ ᱯᱟᱨᱴᱤ ᱢᱮᱱᱟᱜ ᱠᱚᱣᱟ, ᱩᱱᱠᱩ ᱫᱚᱠᱚ ᱨᱚᱲ ᱮᱫᱟ ᱮᱴᱟᱜ ᱡᱟᱹᱛᱤ ᱞᱟᱹᱜᱤᱫ᱾ ᱠᱤᱱᱛᱩ ᱟᱵᱚ ᱟᱹᱫᱤᱵᱟᱹᱥᱤ ᱨᱮᱱ ᱵᱤᱥᱮᱥ ᱠᱟᱭᱛᱮ ᱡᱟᱦᱟᱸ ᱠᱩᱲᱤ ᱜᱤᱫᱽᱨᱟᱹ ᱨᱮᱯ ᱫᱷᱚᱨᱥᱚᱱ ᱦᱩᱭᱩᱜ ᱠᱟᱱᱟ, ᱚᱱᱟ ᱧᱮᱞᱚᱜ ᱠᱟᱱᱟ ᱮᱴᱟᱜ ᱴᱤᱢ ᱵᱟᱠᱚ ᱨᱚᱲ ᱮᱫᱟ, ᱡᱟ ᱟᱹᱫᱤᱵᱟᱹᱥᱤ ᱥᱮᱸᱜᱮᱞ ᱚᱵᱷᱤᱡᱟᱱᱮ ᱨᱚᱲ ᱮᱫᱟ᱾ ᱚᱱᱟ ᱠᱷᱟᱹᱛᱤᱨ ᱛᱮ ᱛᱮᱦᱮᱧ ᱟᱞᱮ ᱞᱮ ᱧᱮᱞ ᱠᱮᱫᱟ ᱡᱮ ᱟᱵᱚ ᱱᱚᱜᱼᱚᱭ ᱟᱵᱚ ᱯᱟᱨᱥᱚᱵᱚᱨᱛᱤ ᱮᱞᱟᱠᱟ ᱨᱮ ᱠᱤᱪᱷᱩ ᱨᱮᱯ ᱫᱷᱚᱨᱥᱚᱱ ᱦᱩᱭᱱᱟ, ᱠᱳᱱᱳ ᱯᱟᱨᱴᱤ ᱥᱮ ᱠᱳᱱᱳ ᱯᱩᱞᱤᱥ ᱯᱨᱚᱥᱟᱥᱚᱱ ᱱᱚᱣᱟ ᱪᱮᱛᱟᱱ ᱛᱮ ᱯᱚᱫᱚᱠᱷᱮᱯ ᱥᱮ ᱠᱳᱱᱳ ᱨᱤᱭᱮᱠᱥᱚᱱ ᱵᱟᱭ ᱦᱩᱭᱩᱜ ᱠᱟᱱᱟ᱾ ᱚᱱᱟ ᱠᱷᱟᱹᱛᱤᱨ ᱛᱮ ᱛᱮᱦᱮᱧ ᱟᱞᱮ ᱯᱟᱺᱰᱩᱣᱟᱹ ᱚᱧᱪᱚᱞ ᱯᱟᱦᱴᱟ ᱥᱮᱫ ᱠᱷᱚᱱ ᱛᱮᱦᱮᱧ ᱱᱚᱣᱟ ᱥᱮᱸᱜᱮᱞ ᱚᱵᱷᱤᱡᱟᱱ ᱜᱚᱲᱚ ᱥᱚᱯᱚᱦᱚᱫ ᱛᱮ ᱛᱮᱦᱮᱧ ᱵᱟᱫᱽᱫᱷᱚ ᱦᱩᱭᱱᱟᱞᱮ ᱱᱚᱣᱟ ᱨᱮᱞᱤ ᱩᱰᱩᱠ ᱛᱮ᱾ ᱧᱮᱞᱚᱜ ᱠᱟᱱᱟ ᱱᱚᱰᱮ ᱟᱵᱚ ᱯᱨᱚᱴᱮᱥᱴ ᱨᱮᱦᱚᱸ ᱱᱟᱥᱮ ᱱᱟᱥᱮ ᱠᱚ ᱯᱨᱚᱴᱮᱥᱴ ᱵᱟᱲᱟᱭᱮᱫᱟ ᱟᱨ ᱪᱮᱫ ᱦᱚᱸ ᱚᱱᱠᱟ ᱥᱚᱞᱩᱥᱚᱱ ᱵᱟᱠᱚ ᱧᱟᱢ ᱮᱫᱟ᱾ ᱟᱵᱚ ᱟᱹᱫᱤᱵᱟᱹᱥᱤ ᱦᱚᱲ ᱦᱚᱸ ᱵᱟᱠᱚ ᱡᱟᱜᱣᱟᱨᱟ, ᱩᱱᱠᱩ ᱟᱹᱫᱤᱵᱟᱹᱥᱤ ᱦᱚᱲ ᱵᱟᱠᱚ ᱡᱟᱜᱣᱟᱨᱟ, ᱩᱱᱠᱩ ᱪᱮᱫ ᱮᱢ ᱞᱟᱹᱭ ᱠᱚᱣᱟ? ᱛᱮᱦᱮᱧ ᱟᱵᱚ ᱧᱮᱞᱟᱵᱚᱱ, ᱟᱵᱚ ᱱᱚᱣᱟ ᱠᱚ ᱟᱵᱚ ᱵᱤᱥᱮᱥ ᱠᱟᱭᱛᱮ ᱱᱤᱭᱟᱹ ᱵᱚᱱ ᱫᱩᱠ ᱱᱟᱦᱟᱪᱟᱨ ᱦᱚᱪᱚᱜ ᱠᱟᱱᱟ, ᱱᱚᱣᱟ ᱨᱮᱭᱟᱜ ᱱᱮᱭ ᱵᱤᱪᱟᱹᱨ ᱵᱟᱵᱚᱱ ᱧᱟᱢ ᱮᱫᱟ᱾ ᱡᱮ ᱟᱵᱚ ᱟᱹᱫᱤᱵᱟᱹᱥᱤ ᱪᱮᱛᱟᱱ ᱨᱮ ᱯᱨᱚᱴᱮᱥᱴ ᱜᱮ ᱵᱟᱹᱱᱩᱜᱼᱟ, ᱱᱚᱣᱟ ᱠᱚ ᱪᱮᱛᱟᱱ ᱛᱮ ᱨᱚᱲ ᱜᱮ ᱵᱟᱠᱚ ᱨᱚᱲ ᱮᱫᱟ᱾ ᱛᱮᱦᱮᱧ ᱟᱵᱚ ᱡᱚᱛᱚ ᱟᱹᱫᱤᱵᱟᱹᱥᱤ ᱜᱮ ᱱᱚᱣᱟ ᱨᱮ ᱜᱚᱲᱚ ᱥᱚᱯᱚᱦᱚᱫ ᱮᱢᱚᱜ ᱡᱟᱹᱨᱩᱲ ᱛᱟᱵᱚᱱ, ᱛᱚᱵᱮ ᱟᱱᱟᱜ ᱟᱵᱚ ᱟᱹᱫᱤᱵᱟᱹᱥᱤ ᱵᱚᱱ ᱡᱤᱛᱠᱟᱹᱨ ᱫᱟᱲᱮᱭᱟᱜᱼᱟ᱾ ᱥᱮ ᱟᱵᱚ ᱟᱹᱫᱤᱵᱟᱹᱥᱤ ᱪᱮᱛᱟᱱ ᱨᱮ ᱡᱟᱦᱟᱸ ᱨᱮᱯ ᱫᱷᱚᱨᱥᱚᱱ ᱵᱟᱫ ᱠᱟᱛᱮ ᱨᱮᱦᱚᱸ ᱟᱭᱢᱟ ᱨᱚᱠᱚᱢᱟᱜ ᱱᱚᱝᱠᱟᱱ ᱱᱟᱦᱟᱪᱟᱨ ᱨᱚᱰᱚᱡ ᱠᱚᱪᱞᱚᱱ ᱦᱩᱭᱩᱜ ᱠᱟᱱᱟ, ᱱᱚᱣᱟ ᱠᱷᱚᱡ ᱵᱤᱪᱟᱹᱨ, ᱱᱮᱭ ᱵᱤᱪᱟᱹᱨ ᱵᱚᱱ ᱧᱟᱢ ᱫᱟᱲᱮᱭᱟᱜᱼᱟ᱾ ᱨᱳᱡᱽᱜᱟᱨ, ᱨᱳᱡᱽᱜᱟᱨ,